ᱢᱚᱴᱚᱱ ᱫᱚ ᱢᱚᱡᱽ ᱚᱠᱚᱡ ᱛᱮᱵᱚᱱ ᱟᱹᱨᱩᱵ ᱥᱟᱯᱷᱟ ᱠᱮᱫᱟ ᱟᱨ ᱞᱟᱹᱴᱩ ᱞᱟᱹᱴᱩ ᱯᱤᱥ ᱠᱚᱫᱚ ᱵᱚᱱ ᱠᱟᱹᱴᱤᱡ ᱧᱚᱜ ᱠᱮᱫᱟ᱾ ᱵᱩᱞᱩᱝ, ᱥᱩᱱᱩᱢ ᱟᱨ ᱥᱟᱥᱟᱝ ᱮᱢ ᱠᱟᱛᱮ ᱱᱚᱝᱠᱟ ᱵᱚᱱ ᱢᱮᱥᱟ ᱧᱚᱜ ᱮᱫᱟ᱾ ᱟᱹᱞᱩ ᱫᱚ ᱵᱷᱟᱡᱟ ᱦᱩᱭ ᱟᱠᱟᱱ ᱛᱟᱵᱚᱱᱟ, ᱟᱬᱜᱚ ᱠᱟᱜᱼᱟ ᱵᱚᱱ᱾ ᱥᱟᱨᱮᱡ ᱟᱠᱟᱱ ᱥᱩᱱᱩᱢ ᱨᱮ ᱯᱟᱸᱪ ᱯᱷᱚᱲᱚᱱ ᱟᱨ ᱢᱟᱹᱨᱤᱪ ᱵᱚᱱ ᱠᱷᱟᱸᱡᱚ ᱠᱮᱫᱟ᱾ ᱢᱤᱫᱴᱟᱝ ᱛᱮᱡᱽᱯᱟᱛᱟ ᱵᱚᱱ ᱮᱢ ᱠᱮᱫᱟ᱾ ᱯᱮᱸᱭᱟᱡᱽ ᱢᱤᱰᱤᱭᱟᱢ ᱥᱟᱭᱤᱡᱽ ᱨᱮᱱᱟᱜ ᱵᱚᱱ ᱜᱮᱫ ᱟᱠᱟᱫᱟ, ᱚᱱᱟ ᱵᱚᱱ ᱠᱷᱟᱸᱡᱚ ᱠᱮᱫᱟ᱾ ᱯᱮᱸᱭᱟᱡᱽ ᱮᱢ ᱠᱟᱛᱮ ᱱᱚᱝᱠᱟ ᱵᱚᱱ ᱜᱷᱟᱱᱴᱟ ᱧᱚᱜ ᱮᱫᱟ᱾ ᱯᱮᱸᱭᱟᱡᱽ ᱫᱚ ᱵᱷᱟᱡᱟᱭᱮᱱᱟ, ᱚᱱᱟ ᱢᱚᱴᱚᱱ ᱵᱚᱱ ᱠᱷᱟᱸᱡᱚ ᱞᱮᱜᱮ᱾ ᱡᱤᱞ ᱫᱚ ᱠᱚᱥᱟᱣ ᱦᱩᱭᱮᱱᱟ᱾ ᱵᱩᱞᱩᱝ ᱵᱚᱱ ᱞᱟᱜᱟᱣᱟᱜ ᱠᱟᱱᱟ ᱟᱫᱟᱜ ᱞᱮᱠᱟ᱾ ᱡᱚᱛᱚ ᱜᱩᱸᱰᱟᱹ ᱢᱚᱥᱞᱟ ᱮᱢ ᱠᱟᱛᱮ ᱱᱚᱝᱠᱟ ᱵᱚᱱ ᱠᱚᱥᱟᱣ ᱧᱚᱜ ᱮᱫᱟ᱾ ᱟᱨ ᱢᱤᱫ ᱜᱷᱟᱹᱲᱤ ᱯᱚᱨᱮ ᱦᱚᱸᱜᱼᱚᱭ ᱱᱚᱣᱟ ᱯᱮᱸᱭᱟᱡᱽ, ᱟᱫᱟ, ᱨᱚᱥᱩᱱ ᱨᱮᱱᱟᱜ ᱯᱮᱥᱴ ᱵᱚᱱ ᱞᱟᱜᱟᱣᱟᱜ ᱠᱟᱱᱟ᱾ ᱤᱱᱟᱹ ᱯᱚᱨᱮ ᱱᱚᱣᱟ ᱵᱮᱞᱟᱛᱤ ᱟᱨ ᱢᱟᱹᱨᱤᱪ ᱨᱮᱱᱟᱜ ᱯᱮᱥᱴ, ᱚᱱᱟ ᱵᱚᱱ ᱞᱟᱜᱟᱣᱟᱜ ᱠᱟᱱᱟ᱾ ᱯᱨᱮᱥᱟᱨ ᱠᱩᱠᱟᱨ ᱨᱮ ᱱᱚᱣᱟ ᱡᱤᱞ ᱫᱚᱵᱚᱱ ᱤᱪᱟᱹᱲ ᱠᱮᱫᱟ᱾ ᱚᱱᱟ ᱞᱚᱞᱚ ᱫᱟᱜ ᱜᱮ ᱱᱚᱰᱮ ᱵᱚᱱ ᱮᱢ ᱮᱫᱟ᱾ ᱟᱹᱞᱩ ᱮᱢ ᱠᱟᱛᱮ ᱱᱟᱥᱮᱱᱟᱜ ᱵᱚᱱ ᱜᱷᱟᱱᱴᱟᱭᱮᱫᱟ᱾ ᱯᱨᱮᱥᱟᱨ ᱠᱩᱠᱟᱨ ᱨᱮᱱᱟᱜ ᱰᱷᱟᱠᱱᱟ ᱵᱚᱱ ᱞᱟᱜᱟᱣ ᱠᱮᱫᱟ ᱟᱨ ᱦᱩᱭᱥᱮᱞ ᱵᱚᱱ ᱞᱟᱜᱟᱣ ᱠᱮᱫᱟ ᱟᱨ ᱥᱤᱴᱤ ᱦᱚᱪᱚᱭᱟᱵᱚᱱ ᱯᱮ ᱫᱷᱟᱣ᱾ ᱠᱩᱠᱟᱨ ᱨᱮᱱᱟᱜ ᱰᱷᱟᱠᱱᱟ ᱵᱚᱱ ᱚᱪᱚᱜ ᱠᱮᱫᱟ ᱟᱨ ᱦᱚᱸᱜᱼᱚ ᱱᱚᱝᱠᱟ ᱦᱩᱭ ᱟᱠᱟᱱ ᱛᱟᱵᱚᱱᱟ᱾ ᱫᱷᱚᱱᱮ ᱯᱟᱛᱟ ᱞᱟᱜᱟᱣ ᱠᱟᱛᱮ ᱱᱚᱝᱠᱟ ᱵᱚᱱ ᱜᱷᱟᱱᱴᱟ ᱢᱮᱥᱟᱞ ᱮᱫᱟ᱾ ᱥᱤᱵᱤᱞ ᱥᱤᱵᱤᱞ ᱢᱚᱴᱚᱱ ᱠᱟᱨᱤ ᱫᱚ ᱱᱚᱣᱟ ᱵᱳᱞ ᱨᱮᱵᱚᱱ ᱤᱪᱟᱹᱲ ᱥᱟᱹᱛ ᱠᱮᱫᱟ᱾ ᱡᱚᱢ ᱞᱟᱹᱜᱤᱫ ᱨᱮᱰᱤᱭᱮᱱ ᱛᱟᱵᱚᱱᱟ᱾